ᱡᱚᱦᱟᱨ ᱥᱟᱱᱟᱢ ᱧᱮᱞᱮ ᱯᱮᱲᱟ ᱦᱚᱲ ᱠᱚ, SS ᱡᱩᱢᱤᱫ ᱤᱭᱩᱴᱩᱵᱽ ᱪᱮᱱᱮᱞ ᱯᱟᱦᱴᱟ ᱠᱷᱚᱱ ᱱᱮᱥ ᱨᱮᱱᱟᱜ ᱡᱚᱛᱚ ᱠᱷᱚᱱ ᱯᱨᱚᱛᱷᱚᱢ ᱵᱷᱤᱰᱤᱭᱳ 2025 ᱨᱮᱱᱟᱜ ᱱᱚᱣᱟ ᱱᱟᱣᱟ ᱥᱟᱞ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱦᱳᱭ, ᱱᱮᱥᱟᱜ ᱫᱚ ᱯᱨᱚᱛᱷᱚᱢ ᱟᱯᱮ ᱠᱚ ᱥᱟᱢᱟᱝ ᱨᱮ ᱦᱟᱸᱜ ᱛᱮᱦᱮᱧ ᱜᱮ ᱨᱩᱯ ᱢᱚᱦᱚᱨ ᱢᱩᱴᱷᱟᱹᱱ ᱠᱚ ᱡᱷᱟᱞᱠᱟᱣ ᱦᱩᱭᱩᱜ ᱠᱟᱱᱟ᱾ ᱟᱨ ᱱᱚᱛᱮ ᱨᱮ ᱡᱚᱴᱟᱣ ᱛᱟᱞᱮ ᱱᱚᱜᱼᱚᱭ ᱵᱷᱟᱹᱜᱟᱹᱱ᱾ ᱟᱨ ᱪᱚᱞᱚ, ᱱᱚᱛᱮ ᱥᱮᱴᱮᱨ ᱦᱩᱭᱩᱜ ᱠᱟᱱᱟ ᱦᱟᱸᱜ ᱵᱟᱨᱟᱜᱩᱰᱟ, ᱱᱚᱰᱮ ᱦᱟᱵᱲᱟ ᱢᱟᱨᱠᱮᱴ᱾ ᱟᱨ ᱛᱟᱲᱟᱢ ᱦᱩᱭᱩᱜ ᱠᱟᱱᱟ᱾ ᱪᱚᱞᱚ ᱛᱚᱵᱮ, ᱱᱚᱣᱟ ᱥᱟᱠᱨᱟᱛ ᱥᱮᱴᱮᱨᱚᱜ ᱠᱟᱱ ᱱᱚᱣᱟ ᱦᱟᱵᱲᱟ ᱢᱟᱨᱠᱮᱴ, ᱱᱚᱣᱟ ᱜᱷᱟᱢᱟᱜᱩᱲ ᱨᱮ ᱢᱟᱨᱠᱮᱴ ᱵᱷᱤᱲ ᱵᱚᱞᱚ ᱦᱩᱭᱩᱜ ᱞᱟᱹᱜᱤᱫ᱾ ᱦᱟᱵᱲᱟ ᱢᱟᱨᱠᱮᱴ ᱱᱚᱰᱮ ᱵᱚᱲᱟᱜᱩᱲᱟᱹ ᱪᱮᱫ ᱞᱮᱠᱟ ᱠᱚ ᱵᱷᱤᱲ ᱟᱠᱟᱫᱼᱟ, ᱪᱮᱫ ᱞᱮᱠᱟ ᱡᱟᱸᱠ ᱡᱚᱢᱚᱠ, ᱚᱱᱟ ᱠᱚᱵᱚᱱ ᱧᱮᱞ ᱧᱟᱢᱟ ᱦᱟᱸᱜ᱾ ᱪᱚᱞᱚ ᱛᱚᱵᱮ, ᱟᱯᱮ ᱠᱚ ᱪᱮᱫ ᱞᱮᱠᱟ ᱢᱮᱱᱟᱜ ᱯᱮ ᱛᱟᱵᱚᱱᱟ ᱱᱟᱣᱟ ᱥᱮᱨᱢᱟ ᱨᱮ? ᱟᱯᱮ ᱦᱚᱸ ᱠᱚᱢᱮᱱᱴᱥ ᱨᱮ ᱞᱟᱹᱭ ᱛᱟᱵᱚᱱ ᱯᱮ ᱚᱠᱚᱭᱟᱜ ᱫᱩᱠ ᱦᱟᱞ ᱚᱠᱟ ᱞᱮᱠᱟ, ᱦᱮᱸ ᱥᱮ? ᱡᱟᱠ, ᱱᱚᱝᱠᱟ ᱛᱮᱜᱮ ᱵᱚᱱ ᱵᱟᱲᱟᱭ ᱧᱟᱢᱟ᱾ ᱟᱨ ᱢᱚᱴᱟᱢᱩᱴᱤ ᱱᱤᱛᱚᱜ ᱱᱚᱜᱼᱚᱭ ᱦᱟᱸᱜ ᱥᱮᱴᱮᱨ ᱡᱟᱨᱣᱟ ᱦᱩᱭᱩᱜ ᱠᱟᱱᱟ᱾ ᱟᱨ ᱪᱮᱫ ᱞᱤᱧ ᱞᱟᱹᱭᱟ, ᱴᱷᱤᱠ ᱜᱮᱭᱟ, ᱡᱟᱦᱟᱸ ᱛᱤᱱᱟᱹᱜ ᱦᱩᱭ ᱫᱟᱲᱮᱭᱟᱜ ᱠᱟᱱᱟ ᱥᱚᱢᱵᱷᱚᱵ, ᱜᱚᱴᱟᱢ ᱦᱟᱸᱜ, ᱢᱟᱱᱮ ᱠᱤᱪᱷᱩ ᱠᱤᱪᱷᱩ ᱜᱩᱞᱤ ᱞᱤᱧ ᱫᱮᱠᱷᱟᱣ ᱟᱯᱮᱭᱟ, ᱜᱚᱴᱟ ᱫᱚ ᱵᱟᱭ ᱜᱟᱱᱚᱜᱼᱟ ᱦᱟᱸᱜ, ᱪᱮᱫᱟᱜ ᱥᱮ ᱟᱹᱰᱤ ᱵᱤᱰᱤᱭᱳ ᱤᱭᱟᱹ ᱜᱚᱫᱚᱜᱼᱟ, ᱟᱹᱰᱤ ᱡᱤᱞᱤᱧ ᱵᱮᱱᱟᱣ ᱜᱚᱫᱚᱜᱼᱟ᱾ ᱛᱚ ᱚᱱᱟ ᱞᱟᱹᱜᱤᱫ ᱚᱠᱛᱚ ᱠᱚ ᱵᱟᱝ ᱵᱤᱞᱚᱢ ᱵᱟᱲᱟ ᱠᱟᱛᱮᱫ ᱪᱚᱞᱚ ᱵᱷᱤᱰᱤᱭᱳ ᱨᱮ ᱞᱮᱛᱟᱲ ᱛᱟᱦᱮᱱ ᱛᱟᱵᱚᱱ ᱯᱮ, ᱫᱮᱠᱷᱟᱣ ᱟᱯᱮ ᱠᱟᱱ ᱛᱟᱵᱚᱱᱟᱞᱤᱧ᱾ ᱟᱨ ᱟᱯᱮ ᱦᱚᱸ ᱡᱟᱦᱟᱸᱭ ᱠᱚ ᱡᱩᱫᱤ ᱵᱟᱝ ᱯᱮ ᱠᱤᱨᱤᱧ ᱟᱠᱟᱫ, ᱵᱟᱯᱮ ᱥᱚᱭᱫᱟ ᱟᱠᱟᱫ, ᱵᱟᱯᱮ ᱦᱟᱛᱟᱣ ᱟᱠᱟᱫ ᱛᱟᱵᱚᱱᱟ ᱞᱩᱜᱽᱲᱤ ᱞᱟᱯᱚ ᱠᱚ, ᱤᱪᱪᱷᱟᱹ ᱢᱮᱱᱟᱜ ᱠᱷᱟᱱ ᱟᱯᱮ ᱦᱚᱸ ᱦᱤᱡᱩᱜ ᱛᱟᱵᱚᱱ ᱯᱮ ᱱᱚᱰᱮ ᱵᱚᱲᱟᱜᱩᱲᱟᱹ ᱦᱟᱵᱲᱟ ᱢᱟᱨᱠᱮᱴ᱾ ᱪᱚᱞᱚ ᱛᱚᱵᱮ ᱴᱷᱤᱠ ᱜᱮᱭᱟ, ᱤᱱᱠᱟᱹ ᱜᱮ᱾ ᱚᱱᱛᱮ ᱨᱮ ᱩᱱᱤ ᱨᱮᱰᱤ ᱵᱟᱲᱟᱜ ᱠᱟᱱ ᱛᱟᱹᱞᱤᱧᱟᱭ, ᱪᱮᱫᱟᱜ ᱥᱮ ᱫᱚᱢᱮ ᱦᱚᱲ ᱠᱚᱠᱚ ᱧᱮᱧᱮᱞᱟ ᱛᱚ᱾ ᱴᱷᱤᱠ ᱜᱮᱭᱟ ᱛᱚᱵᱮ, ᱤᱱᱠᱟᱹ ᱜᱮ᱾ ᱞᱮᱛᱟᱲ ᱛᱟᱦᱮᱱ ᱛᱟᱵᱚᱱ ᱯᱮ ᱵᱷᱤᱰᱤᱭᱳ ᱨᱮ᱾ ᱛᱮᱦᱮᱧ ᱫᱚ ᱛᱟᱦᱱᱮ ᱱᱚᱛᱮ ᱥᱮᱴᱮᱨ ᱦᱩᱭ ᱠᱟᱱᱟ ᱦᱟᱸᱜ ᱫᱷᱟᱨᱟᱜᱚᱲᱟ ᱥᱮᱫ᱾ ᱚᱱᱛᱮ ᱱᱩᱭ ᱡᱚᱴᱟᱣ ᱧᱮᱞᱮ ᱛᱟᱹᱞᱤᱧ ᱯᱮ, ᱦᱟᱵᱲᱟ ᱢᱟᱨᱠᱮᱴ ᱞᱤᱧ ᱦᱮᱡ ᱟᱠᱟᱱᱟ᱾ ᱟᱨ ᱱᱚᱛᱮ ᱧᱮᱞ ᱛᱟᱵᱚᱱ ᱯᱮ ᱫᱚᱠᱟᱱ ᱠᱚ᱾ ᱟᱨ ᱱᱚᱛᱮ ᱱᱚᱜᱼᱚ ᱱᱟ ᱠᱚᱨᱮ ᱢᱮᱱᱟᱜᱼᱟ, ᱱᱚᱛᱮ ᱨᱮᱠᱚ ᱫᱚᱠᱟᱱ ᱟᱠᱟᱫᱼᱟ᱾ ᱟᱨ ᱟᱯᱟᱱ ᱟᱹᱯᱤᱱ ᱚᱱᱛᱮ ᱫᱚ ᱪᱟ ᱧᱩᱣᱟᱜ ᱠᱚ ᱢᱮᱱᱟᱜᱼᱟ, ᱚᱱᱛᱮ ᱢᱳᱵᱟᱭᱤᱞ ᱠᱚᱵᱷᱟᱨ ᱠᱚ ᱢᱮᱱᱟᱜᱼᱟ᱾ ᱱᱚᱛᱮ ᱪᱚᱥᱢᱟ ᱫᱚᱠᱟᱱ ᱠᱚ, ᱟᱨ ᱱᱚᱛᱮ ᱴᱚᱯᱤ ᱠᱚ ᱢᱮᱱᱟᱜᱼᱟ, ᱨᱟᱵᱟᱝ ᱴᱚᱯᱤ ᱠᱚ ᱟᱨ ᱥᱤᱛᱩᱝ ᱴᱚᱯᱤ ᱠᱚ, ᱥᱴᱟᱭᱤᱞ ᱴᱚᱯᱤ ᱠᱚ᱾ ᱱᱚᱛᱮ ᱨᱮ ᱜᱷᱟᱹᱲᱤ ᱫᱚᱠᱟᱱ ᱠᱚ᱾ ᱡᱟᱦᱟᱸᱭ ᱠᱚ ᱡᱩᱫᱤ ᱛᱮᱦᱮᱧ ᱫᱷᱟᱹᱵᱤᱡ ᱵᱟᱯᱮ ᱦᱮᱡ ᱟᱠᱟᱱᱟ, ᱦᱤᱡᱩᱜ ᱛᱟᱵᱚᱱ ᱯᱮ ᱧᱮᱧᱮᱞ᱾ ᱟᱨ ᱱᱚᱛᱮ ᱱᱚᱜᱼᱚᱭ ᱯᱟᱜᱽᱨᱟ ᱠᱚ ᱪᱮᱫ ᱢᱮᱱᱟᱜᱼᱟ᱾ ᱟᱨ ᱱᱚᱛᱮ ᱨᱮ ᱢᱚᱝᱜᱚᱞ ᱥᱩᱛᱨᱚ ᱠᱚ, ᱱᱚᱣᱟ ᱫᱚ ᱰᱟᱺᱜᱩᱣᱟᱹ ᱠᱚᱲᱟ ᱠᱚ ᱞᱟᱹᱜᱤᱫ, ᱡᱟᱦᱟᱸᱭ ᱠᱚ ᱠᱚ ᱵᱟᱯᱞᱟᱜ ᱞᱟᱹᱜᱤᱫᱚᱜᱼᱟ᱾ ᱟᱨ ᱱᱚᱛᱮ ᱫᱚ ᱥᱟᱥᱛᱟ ᱵᱟᱞᱟ᱾ ᱠᱩᱞᱤ ᱜᱮ ᱞᱟᱹᱭ ᱦᱩᱭᱩᱜᱼᱟ ᱚᱱᱛᱮ ᱨᱮ ᱛᱤᱱᱟᱹᱜ ᱟᱛᱮᱫ, ᱦᱟᱯᱮ ᱥᱮ᱾ কত করে গেঞ্জি? জোড়া 150, জোড়া 150, জোড়া 150। अरे, पूरा सस्ता। ब्लॉग्स बना रहे हैं। ᱦᱳᱭ, ᱦᱳᱭ᱾ ᱟᱨ ᱱᱚᱛᱮ ᱯᱩᱨᱟᱹ ᱚᱱᱛᱮ ᱦᱚᱸ ᱢᱮᱱᱟᱜᱼᱟ᱾ ᱚᱱᱛᱮ ᱠᱤᱪᱷᱩ ᱞᱤᱧ ᱫᱟᱬᱟᱱ ᱠᱟᱱᱟ, ᱡᱟᱦᱟᱸ ᱛᱤᱱᱟᱹᱜ ᱦᱩᱭ ᱫᱟᱲᱮᱭᱟᱜᱼᱟ ᱚᱱᱛᱮ ᱦᱟᱸᱜ ᱜᱚᱴᱟ ᱜᱚᱴᱟ ᱠᱟᱹᱡ ᱠᱟᱹᱡ ᱞᱤᱧ ᱫᱮᱠᱷᱟᱣ ᱟᱯᱮ ᱛᱟᱵᱚᱱᱟ᱾ ᱱᱚᱛᱮ ᱱᱚᱝᱠᱟ ᱢᱮᱱᱟᱜᱼᱟ᱾ ᱟᱨ ᱱᱚᱛᱮ ᱚᱱᱛᱮ ᱧᱮᱞ ᱯᱮ, ᱦᱟᱵᱲᱟ ᱦᱟᱴ ᱥᱮᱞ ᱵᱟᱡᱟᱨ ᱟᱯᱯᱩ ᱨᱟᱣᱩᱛ, ᱡᱟᱦᱟᱸᱭ ᱫᱚ ᱱᱤᱭᱟᱹ ᱵᱟᱨ 72 ᱞᱟᱠᱷ ᱨᱮᱱᱟᱜ᱾ ᱟᱨ ᱱᱚᱛᱮ ᱨᱮ ᱠᱚᱲᱟ ᱠᱚ ᱠᱤᱪᱷᱩ ᱢᱮᱱᱟᱜ ᱠᱚᱣᱟ᱾ ᱱᱚᱛᱮ ᱠᱤᱪᱷᱩ ᱠᱤᱪᱷᱩ ᱢᱮᱱᱟᱜᱼᱟ᱾ ᱦᱳᱭ, ᱦᱳᱭ᱾ ᱚᱠᱟ ᱜᱩᱞᱤ ᱛᱮᱞᱟᱝ ᱪᱟᱞᱟᱜ ᱠᱟᱱᱟ? ᱯᱩᱨᱟᱹ ᱦᱟᱱᱛᱮ ᱡᱷᱟᱹᱞ ᱥᱟᱺᱜᱤᱧ ᱦᱟᱹᱨᱤᱡ ᱢᱮᱱᱟᱜᱼᱟ᱾ ᱟᱨ ᱦᱟᱱᱛᱮ ᱠᱷᱚᱱ ᱫᱚᱞᱮ ᱦᱮᱡ ᱟᱠᱟᱱᱟ᱾ ᱟᱨᱚ ᱫᱚᱥᱨᱟ ᱜᱩᱞᱤ ᱨᱮ ᱵᱚᱞᱚᱱ ᱨᱮᱱᱟᱜ ᱢᱮᱱᱟᱜᱼᱟ ᱦᱟᱸᱜ᱾ ᱟᱹᱰᱤᱜᱟᱱ ᱢᱮᱱᱟᱜᱼᱟ, ᱡᱚᱛᱚ ᱫᱮᱠᱷᱟᱣ ᱥᱚᱢᱵᱷᱚᱵ ᱵᱟᱹᱱᱩᱜᱼᱟ᱾ ᱜᱚᱴᱟ ᱫᱚ ᱦᱟᱸᱜ ᱵᱟᱹᱞᱤᱧ ᱠᱮᱢᱨᱟ ᱟᱹᱪᱩᱨ ᱫᱟᱲᱮᱭᱟᱜᱼᱟ᱾ ᱟᱹᱰᱤ ᱞᱚᱢᱵᱟ ᱜᱮᱫᱚ, ᱟᱹᱰᱤ ᱥᱩᱨ᱾ ᱦᱚᱞᱟ ᱫᱚ ᱱᱚᱛᱮ ᱩᱱᱟᱹᱜ ᱫᱚ ᱵᱟᱭ ᱛᱟᱦᱮᱸ ᱠᱟᱱᱟ, ᱛᱚ ᱛᱮᱦᱮᱧ ᱢᱮᱱᱟᱜᱼᱟ᱾ ᱟᱪᱪᱷᱟ, ᱧᱮᱞᱮᱫᱼᱟ ᱞᱤᱧ ᱦᱟᱸᱜ ᱛᱮ ᱱᱚᱣᱟ ᱠᱚ ᱥᱮᱫ᱾ ᱟᱨ ᱱᱚᱛᱮ ᱫᱚ 400 ᱴᱟᱠᱟ ᱱᱚᱣᱟ ᱫᱚ᱾ ᱱᱚᱛᱮ ᱱᱩᱭ ᱢᱟᱲᱟᱝ ᱠᱟᱱ ᱛᱟᱹᱞᱤᱧᱟᱭ᱾ ᱠᱚᱛᱚ ᱠᱚᱨᱮ ᱥᱟᱹᱲᱤ? ᱟᱪᱪᱷᱟ᱾ 150, 150᱾ ᱴᱷᱤᱠ᱾ ᱪᱮᱫ ᱞᱮᱠᱟ ᱥᱟᱹᱲᱤ ᱵᱟᱢ ᱦᱟᱛᱟᱣᱮᱫ ᱫᱚ? ᱪᱮᱫ ᱞᱮᱠᱟ ᱫᱟᱫᱟ, ᱛᱤᱱᱟᱹᱜ ᱠᱟᱛᱮ ᱥᱟᱹᱲᱤ? ᱡᱳᱲᱟ 500᱾ ᱟᱪᱪᱷᱟ, ᱱᱚᱰᱮ ᱫᱚ 250 ᱠᱟᱛᱮ ᱢᱤᱫᱴᱮᱡ ᱜᱮ᱾ ᱦᱚᱞᱟ ᱫᱚ ᱚᱠᱟ ᱴᱷᱮᱡ ᱠᱚ ᱞᱟᱹᱭᱟᱫ ᱞᱮ ᱛᱟᱦᱮᱸᱫ 500 ᱴᱟᱠᱟ ᱛᱮ ᱥᱟᱹᱲᱤ, ᱚᱸᱰᱮ ᱛᱮᱦᱮᱧ 250 ᱴᱟᱠᱟᱭ ᱞᱟᱹᱭᱮᱫᱼᱟ ᱛᱮᱦᱮᱧ᱾ ᱚᱸᱰᱮ ᱜᱮ 500 ᱴᱟᱠᱟ ᱞᱟᱹᱭ᱾ 500 ᱴᱟᱠᱟ ᱞᱟᱹᱭᱮᱫ ᱛᱟᱦᱮᱸᱫ ᱦᱚᱞᱟ, ᱦᱮᱸ ᱥᱮ? ᱦᱳᱭ, ᱦᱳᱭ᱾ ᱪᱮᱞᱮ ᱠᱚᱲᱟ ᱠᱚ? ᱟᱨ ᱱᱚᱛᱮ ᱫᱚ ᱢᱮᱱᱟᱜᱼᱟ ᱠᱚᱲᱟ ᱦᱚᱯᱚᱱ ᱠᱚᱣᱟᱜ᱾ भाई, थोड़ा चौड़ा वाला नहीं है? ᱪᱮᱫ ᱞᱮᱠᱟ ᱵᱚᱭᱦᱟ, ᱛᱤᱱᱟᱹᱜ ᱠᱟᱛᱮ ᱥᱟᱹᱲᱤ ᱫᱚ? ᱥᱟᱹᱲᱤ ᱠᱚᱛᱚ ᱠᱚᱨᱮ ᱥᱟᱹᱲᱤ? ᱟᱪᱪᱷᱟ᱾ ᱟᱨ ᱱᱚᱛᱮ ᱫᱚ ᱠᱚᱢᱵᱚᱞ ᱫᱚᱠᱟᱱ ᱠᱟᱱᱟ, ᱟᱨ ᱱᱚᱰᱮ ᱫᱚ ᱴᱷᱟᱹᱣᱠᱟᱹ ᱜᱮᱭᱟ, ᱫᱟᱢ ᱠᱚ ᱚᱞ ᱡᱩᱛ ᱠᱟᱜᱼᱟ, 500 ᱴᱟᱠᱟ᱾ ᱡᱟᱦᱟᱸᱭ ᱠᱚ ᱫᱚᱢᱮ ᱨᱟᱵᱟᱝ ᱮᱫ ᱯᱮ ᱠᱷᱟᱱ ᱤᱫᱤ ᱫᱟᱲᱮᱭᱟᱜᱼᱟ ᱯᱮ, ᱢᱟᱱᱮ ᱠᱤᱨᱤᱧ ᱠᱟᱛᱮᱫ᱾ ᱟᱨ ᱱᱚᱛᱮ ᱫᱚ ᱵᱟᱵᱟ ᱦᱚᱲᱟᱜ ᱠᱟᱱᱟ, ᱜᱤᱫᱽᱨᱟᱹ ᱠᱚᱣᱟᱜ ᱢᱮᱱᱟᱜᱼᱟ, ᱟᱨ ᱯᱩᱨᱟᱹ ᱡᱤᱱᱥ ᱯᱮᱱᱴ ᱨᱮᱱᱟᱜ ᱵᱷᱟᱱᱰᱟᱨ ᱱᱚᱛᱮ᱾ ᱟᱫᱚ ᱱᱚᱝᱠᱟ ᱢᱤᱢᱤᱫᱴᱟᱝ ᱠᱟᱛᱮ ᱫᱚ ᱵᱟᱭ ᱠᱩᱞᱤ ᱦᱩᱭᱩᱜ ᱠᱟᱱᱟ, ᱪᱮᱫᱟᱜ ᱥᱮ ᱱᱤᱡᱮ ᱦᱟᱛᱟᱣ ᱨᱮᱱᱟᱜ ᱤᱪᱪᱷᱟᱹ ᱵᱟᱹᱪᱩᱜ ᱟᱹᱱᱤᱡ᱾ ᱚᱱᱠᱟ ᱢᱟ ᱵᱟᱝ ᱦᱚᱨᱚᱜ ᱵᱟᱲᱟ ᱦᱩᱭᱩᱜᱼᱟ ᱡᱤᱱᱥ ᱯᱮᱱᱴ ᱠᱚᱢᱟ ᱫᱚᱢᱮ ᱢᱟ᱾ ᱦᱳᱭ, ᱩᱱᱤ ᱫᱚ ᱤᱧ ᱠᱟᱠᱤ ᱠᱟᱱᱟᱭ, ᱛᱟᱞᱟ ᱨᱤᱱᱤᱡ ᱫᱚ᱾ ᱦᱳᱭ, ᱟᱹᱰᱤ ᱥᱟᱹᱨᱤᱯᱟᱭ ᱤᱧ ᱠᱟᱹᱠᱤ ᱵᱟᱭ᱾ ᱞᱟᱡᱟᱣ ᱛᱮ ᱩᱱᱟᱹᱜ ᱦᱟᱱᱛᱮ ᱟᱹᱪᱩᱨ ᱮᱱᱟᱭ᱾ ᱦᱳᱭ, ᱦᱳᱭ᱾ ᱟᱨ ᱱᱚᱛᱮ ᱛᱷᱟᱹᱨᱤ ᱵᱟᱹᱴᱤ ᱫᱚᱠᱟᱱ ᱠᱟᱱᱟ᱾ ᱟᱫᱚ ᱚᱱᱠᱟ ᱫᱚ ᱵᱟᱹᱞᱤᱧ ᱠᱩᱞᱤᱭᱮᱫ ᱠᱚᱣᱟ ᱠᱩᱞᱤ ᱫᱚ᱾ ᱱᱚᱰᱮ ᱱᱚᱜᱼᱚᱭ ᱢᱮᱱᱟᱜᱼᱟ 50 ᱨᱩᱯᱤᱭᱟ, 120 ᱨᱩᱯᱤᱭᱟ᱾ ᱚᱱᱮ ᱚᱱᱟ ᱯᱩᱱᱭᱟᱹ ᱤᱭᱟᱹ ᱞᱟᱝ ᱤᱫᱤ ᱠᱟᱜ ᱫᱤᱱ ᱠᱟᱞᱚᱢ, ᱫᱤᱱ ᱠᱟᱞᱚᱢ ᱚᱱᱮ᱾ ᱟᱪᱪᱷᱟ᱾ ᱚᱱᱮ ᱚᱱᱠᱟᱱᱟᱜ᱾ ᱟᱨ ᱱᱚᱛᱮ ᱨᱮᱫᱚ ᱱᱚᱣᱟ ᱤᱱᱟᱨ ᱠᱚ ᱠᱟᱱᱟ, 100 ᱴᱟᱠᱟ ᱠᱟᱛᱮᱫ᱾ ᱛᱤᱱᱟᱹᱜ ᱠᱟᱛᱮᱫ? 100, 100᱾ 100 ᱴᱟᱠᱟ? 100᱾ ᱯᱮᱱᱴ 100, ᱡᱟᱢᱟ 100᱾ ᱦᱮᱸ, ᱯᱮᱱᱴ 100, ᱡᱟᱢᱟ 100᱾ ᱵᱮᱥ, ᱯᱩᱨᱟᱹ ᱥᱚᱥᱛᱟ ᱥᱚᱥᱛᱟ ᱧᱟᱢᱚᱜ ᱠᱟᱱᱟ᱾ ᱦᱮᱸ᱾ ᱜᱚᱧᱡᱤ 200, ᱥᱳᱭᱮᱴᱟᱨ 200, জ্যাকেট উপরে আছে, খাটে 200᱾ ᱟᱪᱪᱷᱟ, ᱠᱚᱭᱚᱜᱟᱜ ᱛᱟᱵᱚᱱ ᱯᱮ ᱛᱤᱱᱤᱡ ᱮᱠᱫᱚᱢ ᱯᱩᱨᱟᱹ ᱥᱟᱺᱜᱤᱧ ᱢᱮᱱᱟᱜᱼᱟ᱾ ᱟᱹᱰᱤᱜᱟᱱ ᱜᱩᱞᱤ ᱢᱮᱱᱟᱜᱼᱟ ᱱᱚᱝᱠᱟ ᱱᱚᱝᱠᱟ, ᱯᱩᱨᱟᱹ ᱞᱟᱢᱵᱟ ᱞᱟᱢᱵᱟ, ᱡᱮᱞᱮᱧ ᱜᱮ ᱮᱠᱫᱚᱢ᱾